ᱵᱟᱠᱚ ᱢᱮᱱ ᱠᱟᱫᱟ, ᱢᱚᱱ ᱥᱚᱢᱚᱨᱯᱤᱛ ᱭᱟ ᱡᱤᱵᱚᱱ ᱥᱚᱢᱚᱨᱯᱤᱛ, ᱡᱤᱥᱩ ᱧᱩᱛᱩᱢ ᱛᱮ ᱡᱤᱵᱚᱱ ᱥᱚᱢᱚᱨᱯᱤᱛ ᱠᱚᱜ ᱠᱟᱱᱟ᱾ ᱞᱮᱠᱤᱱ ᱩᱱᱠᱩ ᱦᱚᱲ ᱜᱮ ᱟᱵᱚ ᱥᱚᱢᱟᱡᱽ ᱞᱟᱹᱜᱤᱫ ᱛᱮ ᱪᱮᱠᱟ ᱵᱟᱠᱚ ᱥᱚᱢᱚᱨᱯᱤᱛᱚᱜ ᱠᱟᱱᱟ, ᱡᱮ ᱟᱵᱚᱣᱟᱜ ᱢᱟᱹᱡᱷᱤ ᱛᱷᱟᱱ, ᱡᱟᱦᱮᱨ ᱛᱷᱟᱱ ᱞᱟᱹᱜᱤᱫ ᱪᱮᱠᱟ ᱵᱟᱠᱚ ᱥᱚᱢᱚᱨᱯᱤᱛᱚᱜ ᱠᱟᱱᱟ? ᱜᱤᱫᱽᱨᱟᱹ ᱠᱚ ᱡᱟᱱᱟᱢᱚᱜ ᱠᱟᱱᱟ, ᱪᱷᱩᱛ ᱪᱷᱟᱹᱴᱭᱟᱹᱨ ᱦᱩᱭᱩᱜ ᱠᱟᱱᱟ, ᱵᱟᱯᱞᱟ ᱵᱷᱟᱸᱰᱟᱱ ᱦᱩᱭᱩᱜ ᱠᱟᱱᱟ, ᱜᱚᱡᱚᱜ ᱵᱩᱨᱩ ᱦᱩᱭᱩᱜ ᱠᱟᱱᱟ᱾ ᱟᱵᱚ ᱵᱚᱱ ᱛᱚᱯᱟᱭᱮᱫ ᱠᱚᱣᱟ, ᱚᱠᱚᱭ ᱜᱚᱡ ᱞᱮᱱᱠᱷᱟᱡ ᱯᱩᱨᱩᱵ ᱯᱚᱪᱷᱤᱢ, ᱩᱛᱛᱚᱨ ᱫᱚᱠᱠᱷᱤᱱ ᱛᱮ, ᱟᱨ ᱩᱱᱤ ᱛᱚᱯᱟᱭᱮᱫᱮᱭᱟ ᱯᱩᱨᱩᱵ ᱯᱚᱪᱷᱤᱢ ᱛᱮ᱾ ᱠᱟᱹᱦᱤ ᱱᱟ ᱠᱟᱹᱦᱤ ᱟᱵᱚ ᱥᱚᱢᱟᱡᱽ ᱨᱮᱱᱟᱜ ᱱᱤᱭᱟᱹ ᱫᱚ ᱵᱟᱝ ᱵᱟᱹᱲᱤᱡ ᱦᱩᱭᱩᱜ ᱠᱟᱱᱟ? ᱵᱟᱹᱲᱤᱡ ᱢᱟ ᱦᱩᱭᱩᱜ ᱠᱟᱱ ᱜᱮ᱾ ᱫᱩᱥᱨᱤ ᱵᱟᱛ ᱱᱤᱭᱟᱹ ᱠᱚ ᱧᱮᱞ ᱡᱟᱹᱨᱩᱨᱤ ᱠᱟᱱᱟ, ᱱᱤᱭᱟᱹ ᱠᱚ ᱧᱮᱞ ᱡᱟᱹᱨᱩᱨᱤ᱾ ᱱᱤᱭᱟᱹ ᱠᱟᱛᱷᱟ ᱨᱮᱜᱮ ᱫᱷᱚᱨᱚᱢ ᱯᱚᱨᱤᱵᱚᱨᱛᱚᱱ ᱨᱮ ᱱᱤᱭᱟᱹ ᱨᱮ ᱵᱚᱞᱮ ᱟᱭᱢᱟ ᱟᱭᱢᱟ ᱜᱤᱫᱽᱨᱟᱹ ᱠᱚ ᱞᱟᱵᱷ ᱠᱚ ᱩᱴᱷᱟᱹᱣ ᱠᱟᱫᱟ᱾ ᱟᱨ ᱴᱷᱤᱠ ᱜᱮᱭᱟ? ᱞᱟᱵᱷ ᱩᱴᱷᱟᱹᱣ ᱠᱟᱫᱟ, ᱴᱷᱤᱠ ᱜᱮᱭᱟ, ᱞᱟᱵᱷ ᱩᱴᱷᱟᱹᱣ ᱠᱟᱫᱟ, ᱴᱷᱤᱠ ᱜᱮᱭᱟ᱾ ᱞᱮᱠᱤᱱ ᱥᱤᱠᱥᱤᱛ ᱫᱚ ᱚᱠᱟᱨᱮ? ᱟᱢ ᱫᱚ ᱯᱮ ᱟᱸᱡᱚᱢ ᱞᱮᱢ, ᱥᱤᱠᱥᱤᱛ ᱫᱚ ᱚᱠᱟᱨᱮ? ᱞᱟᱵᱷ ᱩᱴᱷᱟᱹᱣ ᱠᱟᱫᱟᱢ, ᱯᱟᱲᱦᱟᱣ ᱞᱤᱠᱷᱟᱹᱣ ᱠᱟᱱᱟ, ᱴᱷᱤᱠ ᱜᱮᱭᱟ, ᱞᱮᱠᱤᱱ ᱯᱟᱲᱦᱟᱣ ᱞᱤᱠᱷᱟᱹ ᱠᱟᱛᱮᱫ ᱟᱢᱟᱜ ᱥᱚᱝᱥᱠᱨᱤᱛᱤ, ᱟᱢᱟᱜ ᱨᱤᱛᱤ ᱨᱮᱣᱟᱡᱽ ᱜᱮᱢ ᱵᱟᱹᱜᱤ, ᱱᱤᱭᱟᱹ ᱯᱟᱲᱦᱟᱣ ᱞᱤᱠᱷᱟᱹ ᱛᱮ ᱥᱤᱠᱥᱤᱛ ᱚᱠᱟ ᱠᱷᱚᱱ ᱦᱩᱭ ᱞᱮᱱᱟ ᱟᱢ ᱫᱚ? ᱟᱨᱮ, ᱢᱚᱱᱮ ᱠᱚ ᱵᱚᱫᱚᱞ ᱟᱠᱟᱫᱟ ᱭᱟᱨ, ᱫᱷᱚᱨᱚᱢ ᱢᱚᱱᱮ ᱢᱚᱛᱞᱚᱵ ᱪᱮᱫ ᱭᱟᱨ? ᱢᱚᱱᱮ ᱢᱚᱛᱞᱚᱵ ᱪᱮᱫ? ᱢᱚᱱᱮ ᱢᱚᱛᱞᱚᱵ ᱦᱟᱹᱱᱤ ᱫᱚ ᱤᱧ ᱵᱟᱵᱟ ᱫᱚ ᱵᱟᱝ ᱠᱟᱱᱟᱭ, ᱱᱩᱭ ᱠᱟᱱᱟᱭ ᱤᱧ ᱵᱟᱵᱟ᱾